ᱫᱷᱚᱨᱚᱢ ᱵᱚ ᱵᱚᱫᱚᱞ ᱟᱠᱟᱫ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱡᱮᱛᱮᱭᱟᱜ᱾ ᱟᱵᱚ ᱟᱹᱫᱤᱵᱟᱹᱥᱤ ᱪᱤᱞᱤ ᱞᱮᱠᱟ ᱪᱚᱵᱚ ᱧᱮᱞᱚᱜᱼᱟ᱾ ᱡᱟᱹᱛᱤ ᱦᱚᱸ ᱵᱟᱹᱱᱩᱜ, ᱥᱚᱢᱟᱡᱽ ᱦᱚᱸ ᱵᱟᱹᱱᱩᱜ, ᱠᱷᱟᱹᱞᱤ ᱞᱟᱡ ᱜᱮ ᱢᱮᱱᱟᱜᱼᱟ᱾ ᱢᱮᱱᱟᱜᱼᱟ ᱪᱮ ᱵᱟᱝ? ᱟᱹᱫᱤᱵᱟᱹᱥᱤᱭᱟᱜ ᱫᱚ ᱠᱷᱟᱹᱞᱤ ᱞᱟᱡ ᱟᱨ ᱯᱚᱨᱤᱵᱟᱨ᱾ ᱩᱱᱤᱭᱟᱜ ᱫᱚ ᱱᱟ ᱵᱷᱟᱥᱟ, ᱱᱟ ᱫᱷᱚᱨᱚᱢ, ᱱᱟ ᱡᱟᱹᱛᱤ, ᱱᱟ ᱤᱡᱽᱡᱚᱛ, ᱱᱟ ᱟᱵᱟᱫᱤ᱾ ᱟᱨ ᱥᱩᱜᱽᱱᱟᱛᱷ ᱴᱷᱤᱠ ᱜᱮ ᱢᱮᱱ ᱠᱮᱜᱼᱟ, ᱥᱮᱛᱟ ᱥᱩᱠᱨᱤ ᱞᱮᱠᱟ ᱵᱚ ᱡᱚᱱᱚᱢᱚᱜ ᱠᱟᱱᱟ, ᱵᱚ ᱜᱩᱡᱩᱜ ᱠᱟᱱᱟ᱾ ᱦᱮᱸ, ᱡᱚᱦᱟᱨ ᱜᱮ ᱥᱟᱱᱟᱢ ᱠᱚ᱾ ᱟᱨᱦᱚᱸ ᱱᱟᱣᱟ ᱠᱷᱟᱵᱟᱨ ᱞᱮᱠᱟᱛᱮ ᱟᱯᱮ ᱛᱟᱞᱟᱨᱮ ᱦᱮᱡ ᱟᱠᱟᱱ᱾ ᱟᱯᱮ ᱵᱟᱲᱟᱭ ᱜᱮᱭᱟ ᱡᱮ ᱵᱚᱞᱮ ᱟᱹᱫᱤᱵᱟᱹᱥᱤ ᱥᱮᱸᱜᱮᱞ ᱚᱵᱷᱤᱭᱟᱱ ᱟᱹᱰᱤ ᱡᱳᱨᱳ ᱡᱟᱨ ᱛᱮ ᱠᱟᱹᱢᱤ ᱠᱟᱱᱟ, ᱟᱹᱰᱤ ᱠᱩᱨᱩᱢᱩᱴᱩ ᱛᱮ ᱠᱟᱹᱢᱤ ᱠᱟᱱᱟ᱾ ᱢᱟᱨᱟᱝ ᱜᱚᱢᱠᱮ ᱥᱟᱞᱠᱷᱟᱱ ᱢᱩᱨᱢᱩ ᱟᱨ ᱮᱠ ᱯᱟᱸᱪ ᱪᱷᱚ ᱨᱟᱡᱽ ᱨᱮᱭ ᱫᱟᱬᱟᱱ ᱠᱟᱱᱟ᱾ ᱟᱨ ᱦᱟᱨᱮᱠ ᱟᱛᱳᱭ ᱫᱟᱬᱟᱱ ᱠᱟᱱᱟ, ᱟᱨ ᱟᱛᱳ ᱟᱛᱳ ᱨᱮ ᱯᱨᱚᱛᱮᱠ ᱫᱤᱱᱮ ᱫᱟᱬᱟᱱ ᱠᱟᱱᱟ, ᱦᱟᱸᱰᱮ ᱵᱟᱝ ᱱᱟᱰᱮ, ᱦᱟᱸᱰᱮ ᱵᱟᱝ ᱱᱟᱰᱮ᱾ ᱚᱱᱠᱟ ᱜᱮ ᱢᱤᱫᱴᱮᱱ ᱟᱛᱳ ᱨᱮ ᱩᱱᱟᱹᱜ ᱢᱚᱡᱽ ᱢᱚᱡᱽ ᱠᱟᱛᱷᱟᱭ ᱫᱚᱦᱚ ᱠᱮᱫᱟ, ᱚᱱᱟ ᱟᱸᱡᱚᱢ ᱯᱮ, ᱵᱚᱞᱮ ᱛᱤᱱᱟᱹᱜ ᱢᱚᱡᱽ ᱢᱚᱡᱽ ᱠᱟᱛᱷᱟᱭ ᱨᱚᱲ ᱠᱟᱫᱟ᱾ ᱵᱚᱞᱮ ᱱᱤᱭᱟᱹ ᱠᱟᱛᱷᱟᱢ ᱟᱸᱡᱚᱢ ᱞᱮᱠᱷᱟᱡ ᱫᱚ ᱯᱟᱥᱮᱡ ᱟᱜᱟᱨ ᱢᱚᱡᱽ ᱛᱮᱢ ᱜᱩᱱᱟᱹᱱᱚᱜ ᱠᱷᱟᱡ, ᱥᱟᱹᱦᱤ ᱢᱮᱱᱛᱮ ᱵᱚᱞᱮ ᱟᱯᱱᱟᱨ ᱵᱮᱠᱛᱤ ᱛᱮᱢ ᱜᱩᱱᱟᱹᱱᱚᱜ ᱠᱷᱟᱡ, ᱵᱚᱞᱮ ᱟᱢᱟᱜ ᱢᱚᱱ ᱛᱮ ᱵᱚᱞᱮ ᱟᱹᱰᱤ ᱵᱟᱫᱞᱟᱣ ᱦᱤᱡᱩᱜᱼᱟ᱾ ᱟᱜᱟᱨ ᱵᱟᱢ ᱜᱩᱱᱟᱹᱱᱚᱜ ᱠᱷᱟᱡ ᱫᱚ ᱚᱱᱛᱮ ᱟᱢᱟᱜ ᱢᱚᱱ ᱠᱟᱱᱟ, ᱞᱮᱠᱤᱱ ᱩᱱᱤᱭᱟᱜ ᱢᱚᱱ ᱱᱟᱥᱮᱭᱟᱜ ᱵᱚᱞᱮ ᱚᱱᱛᱚᱨ ᱟᱛᱢᱟ ᱛᱮ ᱱᱟᱥᱮ ᱟᱸᱡᱚᱢ ᱞᱟᱜᱟᱭ ᱛᱟᱭ ᱯᱮ, ᱵᱚᱞᱮ ᱛᱤᱱᱟᱹᱜ ᱢᱚᱡᱽ ᱢᱚᱡᱽ ᱮ ᱨᱚᱲ ᱮᱫᱟ ᱥᱚᱢᱟᱡᱽ ᱞᱟᱹᱜᱤᱫ ᱛᱮ᱾ ᱫᱮᱞᱟ ᱟᱸᱡᱚᱢ ᱯᱮ ᱱᱤᱭᱟᱹ ᱵᱷᱤᱰᱤᱭᱳ ᱟᱨ ᱧᱮᱞ ᱯᱮ, ᱟᱨ ᱢᱚᱡᱽ ᱯᱮ ᱟᱹᱭᱠᱟᱹᱣᱟ ᱥᱮᱭᱟᱨ ᱯᱮ᱾ ᱢᱟ ᱛᱚᱵᱮ ᱧᱮᱞ ᱯᱮ᱾ ᱟᱵᱚ ᱫᱚᱵᱚ ᱜᱩᱡᱩᱜ ᱠᱟᱱᱟ᱾ ᱟᱫᱚ ᱜᱩᱡᱩᱜ ᱢᱟᱱᱮ ᱫᱚ ᱡᱟᱦᱟᱸᱭᱟᱜ ᱥᱚᱢᱟᱡᱽ ᱟᱫᱚᱜᱼᱟ, ᱤᱱᱟᱹ ᱠᱷᱟᱱᱮ ᱜᱩᱡᱩᱜᱼᱟ᱾ ᱛᱚ ᱟᱵᱚ ᱫᱚ ᱱᱤᱛ ᱜᱚᱴᱟ ᱫᱤᱥᱚᱢ ᱦᱟᱥᱟ ᱠᱚ ᱨᱮᱡ ᱵᱚᱱ ᱠᱟᱱᱟ, ᱵᱷᱟᱥᱟ ᱠᱚ ᱨᱮᱡ ᱵᱚᱱ ᱠᱟᱱᱟ, ᱡᱟᱹᱛᱤ, ᱫᱷᱚᱨᱚᱢ, ᱨᱳᱡᱽᱜᱟᱨ᱾ ᱡᱮᱥᱮ ᱦᱩᱰᱤᱧ ᱠᱟᱛᱷᱟ, ᱟᱹᱛᱩ ᱟᱹᱛᱩ ᱨᱮ ᱟᱵᱚᱨᱮᱱ ᱟᱹᱰᱤᱜᱟᱱ ᱜᱤᱫᱽᱨᱟᱹ ᱠᱚ ᱚᱞ ᱯᱟᱲᱦᱟᱣ ᱮᱱᱟ, ᱢᱮᱴᱨᱤᱠ ᱯᱟᱥ ᱯᱷᱮᱞ ᱠᱚᱲᱟ ᱠᱩᱲᱤ ᱠᱚ ᱯᱮᱨᱮᱡ ᱟᱠᱟᱱᱟ, ᱞᱮᱠᱤᱱ ᱱᱚᱠᱨᱤ ᱵᱟᱠᱚ ᱧᱟᱢᱮᱜᱼᱟ᱾ ᱡᱟᱵᱠᱤ ᱯᱩᱞᱤᱥ ᱨᱮᱭᱟᱜ ᱱᱚᱠᱨᱤ ᱫᱚ ᱢᱮᱴᱨᱤᱠ ᱯᱟᱥ ᱠᱚᱲᱟ ᱠᱩᱲᱤ ᱠᱚ ᱧᱟᱢ ᱫᱟᱲᱮᱭᱟᱜᱼᱟ᱾ ᱟᱨ ᱱᱚᱠᱨᱤ ᱠᱚ ᱧᱟᱢ ᱞᱮᱠᱷᱟᱱ ᱢᱟᱹᱦᱱᱟᱹ 30,000 ᱴᱟᱠᱟ ᱠᱚ ᱧᱟᱢᱟ᱾ ᱟᱫᱚ ᱚᱞ ᱯᱟᱲᱦᱟᱣ ᱠᱟᱛᱮ ᱜᱤᱫᱽᱨᱟᱹ ᱠᱚ ᱥᱮᱭᱟᱜ ᱠᱟᱱᱟ, ᱞᱮᱠᱤᱱ ᱚᱠᱟ ᱟᱹᱛᱩ ᱨᱮᱦᱚᱸ ᱱᱚᱣᱟ ᱵᱟᱭ ᱜᱟᱞᱢᱟᱨᱟᱜ ᱠᱟᱱᱟ᱾ ᱟᱨᱮ, ᱚᱞ ᱯᱟᱲᱦᱟᱣ ᱠᱟᱛᱮ ᱵᱮᱠᱟᱨ ᱫᱚ, ᱱᱚᱠᱨᱤ ᱵᱟᱠᱚ ᱧᱟᱢ ᱠᱷᱟᱱ ᱥᱟᱦᱟᱱ ᱥᱟᱠᱟᱢ ᱫᱟᱹᱛᱟᱹᱣᱱᱤ ᱯᱟᱛᱲᱟ ᱠᱚ ᱟᱹᱠᱷᱨᱤᱧ ᱦᱩᱭᱩᱜᱼᱟ, ᱦᱟᱺᱰᱤ ᱟᱹᱠᱷᱨᱤᱧ ᱦᱩᱭᱩᱜᱼᱟ, ᱟᱥᱟᱞᱟ ᱫᱷᱤᱨᱤ ᱯᱚᱥᱟ ᱟᱨᱦᱚᱸ ᱨᱮᱡᱟ ᱠᱩᱞᱤ᱾ ᱛᱚ ᱟᱵᱚᱣᱟᱜ ᱨᱟᱡᱽ ᱨᱮ ᱟᱵᱚᱨᱤᱱ ᱚᱞᱚᱜ ᱯᱟᱲᱦᱟᱜ ᱜᱤᱫᱽᱨᱟᱹ ᱱᱚᱠᱨᱤ ᱵᱟᱠᱚ ᱧᱟᱢᱮᱜᱼᱟ᱾ ᱞᱮᱠᱤᱱ ᱱᱚᱣᱟ ᱵᱟᱭ ᱜᱟᱞᱢᱟᱨᱟᱜ ᱠᱟᱱᱟ ᱚᱠᱟ ᱟᱹᱛᱩ ᱨᱮ᱾ ᱢᱟᱹᱡᱷᱤ ᱵᱟᱵᱟ ᱠᱚ ᱱᱚᱣᱟ ᱞᱟᱹᱜᱤᱫ ᱟᱹᱛᱩ ᱨᱤᱱ ᱯᱨᱚᱡᱟ ᱵᱟᱠᱚ ᱦᱚᱦᱚ ᱟᱠᱚ ᱠᱟᱱᱟ, ᱭᱟ ᱜᱤᱫᱽᱨᱟᱹ ᱯᱤᱫᱽᱨᱟᱹ ᱵᱚ ᱚᱞ ᱯᱟᱲᱦᱟᱣᱮᱫ ᱠᱚᱣᱟ ᱪᱮᱫ ᱞᱟᱹᱜᱤᱫ? ᱛᱟ ᱞᱟᱹᱭ ᱯᱮᱥᱮ ᱪᱮᱫᱟᱜ ᱱᱚᱠᱨᱤ ᱠᱚ ᱵᱟᱠᱚ ᱧᱟᱢᱮᱫ? ᱚᱱᱠᱟᱜᱮ ᱚᱠᱟ ᱟᱹᱛᱩ ᱨᱮᱦᱚᱸ ᱱᱚᱣᱟ ᱜᱟᱞᱢᱟᱨᱟᱣ ᱵᱟᱭ ᱦᱩᱭᱩᱜ ᱠᱟᱱᱟ ᱡᱮ ᱟᱵᱚᱣᱟᱜ ᱫᱷᱚᱨᱚᱢ ᱢᱟᱱᱚᱛ ᱪᱮᱫᱟᱜ ᱵᱟᱭ ᱦᱩᱭᱩᱜ ᱠᱟᱱᱟ? ᱦᱤᱱᱫᱩ, ᱢᱩᱥᱚᱞᱢᱟᱱ, ᱠᱷᱨᱤᱥᱴᱟᱱ ᱠᱚ ᱢᱟᱱᱚᱛ ᱠᱚ ᱧᱟᱢ ᱠᱮᱜᱼᱟ᱾ ᱟᱵᱚ ᱡᱟᱦᱮᱨ ᱛᱷᱟᱱ, ᱫᱮᱥᱟᱣᱞᱤ, ᱢᱟᱹᱡᱷᱤ ᱛᱷᱟᱱ, ᱵᱚᱸᱜᱟ ᱚᱲᱟᱜ ᱫᱷᱚᱨᱚᱢ ᱢᱟᱱᱱᱚᱛᱟ ᱵᱟᱹᱱᱩᱜᱼᱟ᱾ ᱚᱱᱟᱛᱮ ᱟᱵᱚᱨᱤᱱ ᱥᱟᱸᱜᱮ ᱦᱚᱲ ᱠᱚ ᱠᱷᱨᱤᱥᱴᱟᱱ ᱪᱟᱵᱟᱜ ᱠᱟᱱᱟ, ᱟᱫᱷᱟᱱ ᱠᱚ ᱦᱤᱱᱫᱩᱜ ᱠᱟᱱᱟ᱾ ᱜᱟᱯᱟ ᱡᱮᱛᱮ ᱱᱟᱦᱟᱜ ᱦᱟᱱᱛᱮ ᱱᱟᱛᱮ ᱫᱷᱚᱨᱚᱢ ᱨᱮᱵᱚ ᱦᱟᱹᱴᱤᱧ ᱪᱟᱵᱟᱜᱼᱟ᱾ ᱟᱨ ᱫᱷᱚᱨᱚᱢ ᱵᱚ ᱵᱚᱫᱚᱞ ᱟᱠᱟᱫ ᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱵᱟᱯᱞᱟ, ᱵᱷᱟᱸᱰᱟᱱ, ᱪᱷᱩᱛ, ᱪᱷᱟᱹᱴᱭᱟᱹᱨ, ᱡᱮᱛᱮᱭᱟᱜ᱾ ᱟᱵᱚ ᱟᱹᱫᱤᱵᱟᱹᱥᱤ ᱪᱤᱞᱤ ᱞᱮᱠᱟ ᱪᱚᱵᱚ ᱧᱮᱞᱚᱜᱼᱟ ᱛᱟᱭᱚᱢ᱾ ᱛᱚ ᱫᱷᱚᱨᱚᱢ ᱡᱩᱲᱩ ᱞᱟᱹᱜᱤᱫ ᱦᱚᱸ ᱚᱠᱟ ᱟᱹᱛᱩ ᱨᱮ ᱜᱟᱞᱢᱟᱨᱟᱣ ᱵᱟᱹᱱᱩᱜᱼᱟ᱾ ᱵᱷᱟᱥᱟ ᱡᱩᱲᱩ, ᱟᱵᱚᱣᱟᱜ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ, ᱦᱚ ᱠᱚᱣᱟᱜ ᱦᱚ ᱵᱷᱟᱥᱟ ᱣᱟᱨᱟᱝ ᱪᱤᱛᱤ ᱞᱤᱯᱤ, ᱱᱚᱣᱟ ᱥᱚᱨᱠᱟᱨᱮ ᱢᱟᱱᱟᱣ ᱞᱮᱠᱷᱟᱱ ᱱᱚᱣᱟᱛᱮ ᱚᱞ ᱯᱟᱲᱦᱟᱣ ᱦᱩᱭᱩᱜᱼᱟ, ᱱᱚᱣᱟᱛᱮ ᱱᱚᱠᱨᱤ ᱧᱟᱢᱚᱜᱼᱟ, ᱦᱟᱡᱟᱨ ᱦᱟᱡᱟᱨ ᱢᱟᱥᱴᱚᱨ ᱨᱮᱭᱟᱜ ᱱᱚᱠᱨᱤ ᱠᱚ ᱧᱟᱢᱟ ᱦᱚᱲ᱾ ᱟᱫᱚ ᱱᱚᱣᱟ ᱜᱟᱞᱢᱟᱨᱟᱣ ᱚᱠᱟ ᱵᱟᱭ ᱦᱩᱭᱩᱜ ᱠᱟᱱᱟ ᱪᱮ ᱟᱵᱚᱣᱟᱜ ᱵᱷᱟᱥᱟ ᱵᱚ ᱞᱟᱹᱜᱩᱭᱟ? ᱤᱱᱟᱹ ᱛᱟᱭᱚᱢ ᱦᱟᱥᱟ ᱜᱚᱴᱟ ᱫᱤᱥᱚᱢ ᱠᱚ ᱨᱮᱡ ᱵᱚᱱ ᱠᱟᱱᱟ, ᱠᱟᱹᱨᱠᱷᱟᱱᱟ, ᱠᱷᱟᱫᱟᱱ, ᱰᱮᱢ ᱧᱩᱛᱩᱢ ᱛᱮ᱾ ᱱᱤᱛ ᱡᱟᱹᱛᱤ ᱡᱩᱲᱩ ᱦᱚᱸᱠᱚ ᱨᱮᱡ ᱵᱚᱱ ᱞᱟᱹᱜᱤᱫ᱾ ᱠᱩᱬᱵᱤ ᱢᱟᱛᱚ ᱠᱚ ᱢᱮᱱᱮᱜᱼᱟ, "ᱦᱟᱢ ᱞᱳᱜ ᱠᱚ ᱮᱠ ᱵᱟᱨ ᱟᱹᱫᱤᱵᱟᱹᱥᱤ ᱵᱟᱱᱟᱣ᱾" ᱟᱸᱡᱚᱢ ᱟᱠᱟᱫ ᱪᱮ ᱯᱮ ᱵᱟᱝ? ᱟᱨ ᱠᱚ ᱵᱮᱱᱟᱜ ᱞᱟᱹᱜᱤᱫ, ᱵᱮᱱᱟᱜ ᱟᱠᱟᱫ ᱠᱷᱟᱱ ᱠᱚ ᱪᱟᱦᱟᱵ ᱠᱟᱜᱼᱟ ᱱᱟᱦᱟᱜ ᱵᱚ᱾ ᱟᱵᱚᱨᱤᱱ ᱜᱤᱫᱽᱨᱟᱹ ᱠᱚᱣᱟᱜ ᱚᱞ ᱯᱟᱲᱦᱟᱣ ᱡᱩᱲᱩ ᱠᱚ ᱨᱮᱡ ᱵᱚᱣᱟ, ᱱᱚᱠᱨᱤ ᱡᱩᱲᱩ ᱠᱚ ᱨᱮᱡ ᱵᱚᱣᱟ, ᱵᱷᱳᱴ ᱡᱩᱲᱩ, ᱣᱟᱨᱰ ᱢᱮᱢᱵᱟᱨ ᱠᱷᱚᱡ ᱯᱚᱧᱪᱟᱭᱮᱛ ᱥᱚᱢᱤᱛᱤ, ᱯᱨᱚᱢᱩᱠᱷ, ᱡᱤᱞᱟ ᱯᱚᱨᱤᱥᱚᱫ, ᱪᱮᱫ ᱠᱚ ᱚᱠᱟ ᱨᱮᱦᱚᱸ ᱵᱟᱵᱚ ᱜᱟᱱᱚᱜ, MLA, MP ᱨᱮᱦᱚᱸ ᱵᱟᱵᱚ ᱜᱟᱱᱚᱜ᱾ ᱛᱚ ᱠᱩᱲᱵᱤ ᱠᱚ ᱟᱹᱫᱤᱵᱟᱹᱥᱤ ᱟᱠᱟᱱ ᱠᱷᱟᱱ ᱚᱞᱚᱜ ᱯᱟᱲᱦᱟᱜ ᱜᱤᱫᱽᱨᱟᱹ ᱠᱚᱣᱟᱜ ᱡᱩᱲᱩ, ᱱᱚᱠᱨᱤ ᱡᱩᱲᱩ, ᱵᱷᱳᱴ ᱡᱩᱲᱩ, ᱦᱟᱥᱟ ᱡᱩᱲᱩ ᱡᱮᱛᱮ ᱨᱮᱡᱚᱜᱼᱟ᱾ ᱤᱱᱟᱹᱠᱷᱟᱱᱮᱢ ᱜᱩᱡᱩᱜᱼᱟ ᱪᱮ ᱵᱟᱝ? ᱰᱟᱢᱯᱟ ᱫᱟᱲᱟᱝ ᱩᱛᱟᱹᱨᱚᱜ ᱟᱢ᱾ ᱛᱚ ᱱᱤᱛ ᱦᱚᱸ ᱟᱵᱚ ᱥᱟᱢᱟᱝ ᱨᱮ ᱦᱟᱥᱟ ᱨᱮᱡ, ᱵᱷᱟᱥᱟ ᱨᱮᱡ, ᱫᱷᱚᱨᱚᱢ ᱨᱮᱡ, ᱱᱚᱠᱨᱤ ᱨᱮᱡ ᱟᱨ ᱡᱟᱹᱛᱤ ᱡᱩᱲᱩ ᱨᱮᱡ ᱨᱮᱭᱟᱜ ᱢᱟᱢᱞᱟ ᱮᱠᱫᱚᱢ ᱥᱟᱢᱟᱝ ᱨᱮ ᱢᱮᱱᱟᱜᱼᱟ᱾ ᱚᱱᱟ ᱠᱮᱱᱥᱟᱨ ᱵᱤᱢᱟᱨᱤ ᱞᱮᱠᱟ ᱪᱮ ᱱᱚᱜᱼᱚᱭ ᱪᱮᱫ ᱵᱤᱢᱟᱨᱤ ᱦᱮᱡ ᱞᱮᱱ ᱫᱚ, ᱠᱚᱨᱳᱱᱟ, ᱡᱮᱛᱮ ᱠᱚᱨᱳᱱᱟ ᱥᱟᱵ ᱟᱠᱟᱫ ᱠᱚᱣᱟ, ᱞᱮᱠᱤᱱ ᱱᱚᱣᱟ ᱨᱮᱭᱟᱜ ᱜᱟᱞᱢᱟᱨᱟᱣ ᱵᱟᱹᱱᱩᱜᱼᱟ ᱚᱠᱟ ᱟᱹᱛᱩ ᱨᱮᱦᱚᱸ᱾ ᱛᱚ ᱱᱤᱛ ᱫᱚ ᱤᱧ ᱟᱨ ᱥᱮᱸᱜᱮᱞ ᱚᱵᱷᱤᱭᱟᱱ ᱥᱮᱫ ᱠᱷᱚᱡ ᱟᱨ ᱱᱚᱜᱼᱚᱭ ᱟᱯᱮ ᱠᱚᱯᱮ ᱜᱚᱲᱚᱜ ᱠᱟᱱᱟ, ᱟᱵᱚ ᱱᱚᱣᱟ ᱵᱚ ᱠᱳᱥᱤᱥᱮᱜᱼᱟ ᱡᱮ ᱟᱹᱛᱩ ᱟᱹᱛᱩ ᱨᱤᱱ ᱦᱚᱲ ᱵᱚ ᱢᱮᱛᱟ ᱠᱚᱣᱟ, ᱟᱯᱮ ᱜᱩᱡᱩᱜ ᱥᱟᱱᱟᱭᱮᱫ ᱯᱮᱭᱟ ᱪᱮ ᱵᱟᱧᱪᱟᱜ ᱥᱟᱱᱟᱭᱮᱫ ᱯᱮᱭᱟ? ᱟᱯᱮ ᱨᱤᱱ ᱜᱤᱫᱽᱨᱟᱹ ᱯᱤᱫᱽᱨᱟᱹ ᱯᱮ ᱴᱩᱣᱟᱹᱨ ᱚᱴᱚ ᱠᱟᱠᱚᱣᱟ ᱪᱮ ᱦᱚᱨ ᱯᱮ ᱞᱟᱹᱭ ᱚᱴᱚ ᱟᱠᱚᱣᱟ? ᱛᱚ ᱱᱚᱣᱟ ᱨᱮᱭᱟᱜ ᱢᱤᱫᱴᱟᱝ ᱜᱮ ᱦᱚᱨ, ᱡᱩᱢᱤᱫᱚᱜ ᱦᱩᱭᱩᱜᱼᱟ᱾ ᱟᱨ ᱡᱩᱢᱤᱫ ᱠᱟᱛᱮ ᱟᱣᱟᱡᱽ ᱦᱚᱸ ᱨᱟᱠᱟᱵ ᱦᱩᱭᱩᱜᱼᱟ᱾ ᱨᱮᱞ ᱨᱳᱰ ᱪᱟᱠᱟ ᱡᱟᱢ ᱠᱟᱨᱱᱟ ᱦᱳᱜᱟ, ᱥᱚᱨᱠᱟᱨ ᱠᱚ ᱞᱤᱢᱵᱩᱫ ᱠᱟᱨᱱᱟ ᱦᱳᱜᱟ᱾ ᱟᱫᱚ ᱢᱟᱲᱟᱝ ᱢᱟ ᱦᱚᱲ ᱵᱟᱰᱟᱭ ᱜᱮ ᱵᱟᱭ ᱵᱟᱰᱟᱭ ᱠᱷᱟᱱ ᱪᱮᱫ ᱮ ᱡᱩᱢᱤᱫᱚᱜᱼᱟ? ᱱᱚᱜᱼᱚᱭ ᱱᱤᱛ ᱢᱤᱴᱤᱝ ᱯᱮ ᱮᱦᱚᱵ ᱠᱮᱜᱼᱟ, ᱟᱹᱰᱤ ᱜᱟᱱ ᱫᱚ ᱦᱩᱲᱩ ᱤᱨᱚᱜ ᱠᱚ ᱥᱮᱱ ᱟᱠᱟᱱᱟ, ᱴᱷᱤᱠ ᱜᱮᱭᱟ, ᱞᱮᱠᱤᱱ ᱠᱷᱨᱤᱥᱴᱟᱱ ᱫᱚ ᱦᱩᱲᱩ ᱤᱨᱚᱜ ᱵᱟᱭ ᱥᱮᱱᱚᱜᱼᱟ, ᱤᱱᱟᱹ ᱡᱚ ᱜᱤᱨᱡᱟᱹᱭ ᱥᱮᱱᱚᱜᱼᱟ᱾ ᱢᱩᱥᱚᱞᱢᱟᱱ ᱢᱚᱥᱡᱤᱫ ᱮ ᱥᱮᱱᱚᱜᱼᱟ, ᱵᱟᱭ ᱢᱮᱱᱟ ᱤᱧ ᱫᱚ ᱦᱩᱲᱩᱧ ᱤᱨᱚᱜ ᱠᱟᱱᱟ᱾ ᱢᱤᱴᱤᱝ ᱢᱟᱱᱮ ᱦᱤᱡᱩᱜ ᱦᱩᱭᱩᱜᱼᱟ, ᱡᱟᱹᱛᱤ ᱞᱟᱹᱜᱤᱫ, ᱡᱤᱵᱚᱱ ᱞᱟᱹᱜᱤᱫ, ᱥᱚᱢᱟᱡᱽ ᱞᱟᱹᱜᱤᱫ, ᱫᱷᱚᱨᱚᱢ ᱞᱟᱹᱜᱤᱫ᱾ ᱟᱵᱚᱣᱟᱜ ᱫᱚ ᱫᱷᱚᱨᱚᱢ ᱦᱚᱸ ᱵᱟᱹᱱᱩᱜ, ᱡᱟᱹᱛᱤ ᱦᱚᱸ ᱵᱟᱹᱱᱩᱜ, ᱥᱚᱢᱟᱡᱽ ᱦᱚᱸ ᱵᱟᱹᱱᱩᱜ, ᱠᱷᱟᱹᱞᱤ ᱞᱟᱡ ᱜᱮ ᱢᱮᱱᱟᱜᱼᱟ᱾ ᱢᱮᱱᱟᱜᱼᱟ ᱪᱮ ᱵᱟᱝ? ᱟᱹᱫᱤᱵᱟᱹᱥᱤᱭᱟᱜ ᱫᱚ ᱠᱷᱟᱹᱞᱤ ᱞᱟᱡ ᱟᱨ ᱯᱚᱨᱤᱵᱟᱨ᱾ ᱩᱱᱤᱭᱟᱜ ᱫᱚ ᱱᱟ ᱵᱷᱟᱥᱟ, ᱱᱟ ᱫᱷᱚᱨᱚᱢ, ᱱᱟ ᱡᱟᱹᱛᱤ, ᱱᱟ ᱤᱡᱽᱡᱚᱛ, ᱱᱟ ᱟᱵᱟᱫᱤ᱾ ᱟᱨ ᱥᱩᱜᱽᱱᱟᱛᱷ ᱴᱷᱤᱠ ᱜᱮ ᱢᱮᱱ ᱠᱮᱜᱼᱟ, ᱥᱮᱛᱟ ᱥᱩᱠᱨᱤ ᱞᱮᱠᱟ ᱵᱚ ᱡᱚᱱᱚᱢᱚᱜ ᱠᱟᱱᱟ, ᱵᱚ ᱜᱩᱡᱩᱜ ᱠᱟᱱᱟ᱾ ᱛᱚ ᱟᱵᱚ ᱱᱤᱛ ᱦᱚᱲ ᱵᱚ ᱡᱟᱜᱣᱟᱨ ᱠᱚᱣᱟ, ᱡᱩᱢᱤᱫ ᱠᱚᱣᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱦᱚᱲ ᱠᱚ ᱡᱟᱜᱣᱟᱨᱚᱜᱼᱟ, ᱡᱩᱢᱤᱫᱚᱜᱼᱟ, ᱡᱩᱫᱤ ᱵᱚ ᱠᱟᱹᱢᱤᱭᱟ᱾ ᱛᱚ ᱠᱟᱛᱷᱟ ᱱᱤᱛ ᱱᱚᱣᱟ ᱨᱟᱠᱟᱵ ᱠᱟᱱᱟ, ᱪᱮᱫᱟᱜ ᱱᱤᱛ ᱦᱟᱹᱵᱤᱡ ᱵᱟᱵᱚ ᱡᱩᱢᱤᱫ ᱞᱮᱱᱟ? ᱪᱮᱫᱟᱜ ᱦᱚᱲ ᱵᱟᱠᱚ ᱡᱟᱜᱣᱟᱨᱚᱜ ᱠᱟᱱᱟ? ᱱᱚᱣᱟ ᱠᱟᱛᱷᱟ ᱟᱯᱮ ᱵᱩᱡᱷᱟᱹᱣ ᱯᱮ᱾ ᱦᱚᱲ ᱵᱟᱝ ᱡᱟᱜᱣᱟᱨᱚᱜ ᱨᱮᱭᱟᱜ ᱯᱮᱭᱟ ᱠᱟᱨᱚᱱ ᱢᱮᱱᱟᱜᱼᱟ᱾ ᱟᱵᱚ ᱟᱹᱫᱤᱵᱟᱹᱥᱤ ᱜᱮ ᱟᱹᱫᱤᱵᱟᱹᱥᱤ ᱵᱚ ᱮᱲᱮᱭᱮᱫ ᱠᱚᱣᱟ, ᱟᱹᱫᱤᱵᱟᱹᱥᱤ ᱜᱮ ᱟᱹᱫᱤᱵᱟᱹᱥᱤ ᱵᱚ ᱜᱚᱡᱮᱫ ᱠᱚᱣᱟ, ᱟᱨ ᱚᱠᱚᱭ ᱠᱚ ᱮᱲᱮ ᱠᱚ ᱜᱚᱜᱚᱡ ᱠᱚ, ᱯᱟᱹᱦᱤᱞᱟ ᱱᱟᱢᱵᱟᱨ ᱨᱮᱠᱚ ᱦᱤᱡᱩᱜ ᱠᱟᱱᱟ ᱡᱮᱛᱮ ᱟᱹᱫᱤᱵᱟᱹᱥᱤ ᱱᱮᱛᱟ, ᱮᱢᱮᱞᱮ, ᱮᱢᱯᱤ ᱠᱚ, ᱪᱮ ᱯᱚᱧᱪᱟᱭᱮᱛ ᱯᱨᱚᱛᱤᱱᱤᱫᱷᱤ ᱦᱚᱸ, ᱡᱟᱦᱟᱸᱭ ᱠᱚ ᱵᱷᱳᱴ ᱛᱮᱵᱚ ᱫᱟᱲᱮᱭᱮᱫ ᱠᱚᱣᱟ, ᱛᱚ ᱫᱟᱲᱮᱭᱮᱱ ᱵᱟᱫ ᱱᱩᱠᱩ ᱫᱚ ᱟᱹᱫᱤᱵᱟᱹᱥᱤᱭᱟᱜ ᱫᱚ ᱵᱟᱠᱚ ᱜᱟᱞᱢᱟᱨᱟᱣᱟ, ᱯᱟᱨᱴᱤᱭᱟᱜ ᱪᱟᱭᱞᱚᱢ ᱠᱚ ᱥᱟᱵ ᱠᱟᱜᱼᱟ᱾ ᱟᱨ ᱯᱟᱨᱴᱤ ᱢᱟᱱᱮ ᱫᱤᱠᱩ᱾ ᱫᱟᱲᱮᱭᱮᱱᱟᱭ ᱟᱹᱫᱤᱵᱟᱹᱥᱤ ᱠᱳᱴᱟ ᱠᱷᱚᱡ ᱟᱹᱫᱤᱵᱟᱹᱥᱤᱭᱟᱜ ᱵᱷᱳᱴ ᱛᱮ, ᱛᱟᱭᱚᱢ ᱫᱚ ᱯᱟᱸᱰᱮ ᱞᱟᱸᱰᱮ ᱜᱟᱸᱰᱮᱭᱟᱜ ᱪᱟᱭᱞᱚᱢᱮ ᱥᱟᱵ ᱠᱟᱜᱼᱟ᱾ ᱪᱟᱦᱮ JMM ᱣᱟᱞᱟ ᱦᱩᱭᱩᱜ, BJP ᱣᱟᱞᱟ ᱦᱩᱭᱩᱜ, ᱠᱚᱝᱜᱨᱮᱥ ᱣᱟᱞᱟ ᱦᱩᱭᱩᱜ, ᱟᱵᱚᱨᱤᱱ ᱜᱮ ᱡᱮᱛᱮ ᱟᱹᱫᱤᱵᱟᱹᱥᱤ MLA, MP ᱡᱟᱦᱟᱸ ᱯᱟᱨᱴᱤ ᱠᱷᱚᱡ ᱜᱮᱠᱚ ᱫᱟᱲᱮᱜ ᱠᱟᱱᱟ, ᱱᱩᱠᱩ ᱜᱮᱠᱚ ᱥᱟᱭᱤᱱ ᱠᱮᱜᱼᱟ 2018 ᱥᱟᱞ ᱨᱮ, ᱥᱟᱵ ᱠᱩᱨᱢᱤ ᱠᱚ ᱟᱹᱫᱤᱵᱟᱹᱥᱤ ᱵᱟᱱᱟᱭᱟ ᱡᱟᱭ᱾ ᱥᱟᱭᱤᱱ ᱠᱟᱛᱮ ᱥᱚᱨᱠᱟᱨ ᱠᱚ ᱵᱷᱮᱡᱟ ᱟᱫᱮᱭᱟ᱾ ᱱᱤᱛ ᱫᱚ 2023 ᱪᱟᱞᱟᱜ ᱠᱟᱱᱟ, 5 ᱥᱟᱞ ᱢᱟᱲᱟᱝ᱾ ᱢᱟᱱᱮ ᱟᱵᱚᱨᱤᱱ ᱟᱹᱫᱤᱵᱟᱹᱥᱤ MLA, MP ᱜᱮ ᱠᱩᱬᱵᱤ ᱫᱚᱠᱚ ᱟᱹᱫᱤᱵᱟᱹᱥᱤᱜ ᱢᱟ, ᱛᱟᱠᱤ ᱟᱞᱮ ᱵᱷᱳᱴ ᱞᱮ ᱧᱟᱢ ᱢᱟ᱾ ᱢᱟᱱᱮ ᱟᱵᱚ ᱜᱚᱜᱚᱡ ᱨᱮᱭᱟᱜ ᱥᱟᱭᱤᱱ ᱠᱚ ᱥᱟᱭᱤᱱᱮᱜᱼᱟ, ᱚᱱᱟ ᱠᱚ ᱢᱮᱛᱟᱜᱼᱟ ᱰᱮᱛᱷ ᱣᱟᱨᱮᱱᱴ᱾ ᱯᱷᱟᱸᱥᱤ ᱞᱟᱜᱟᱣ ᱢᱟᱲᱟᱝ ᱨᱮ ᱢᱮᱡᱤᱥᱴᱨᱮᱴ ᱮ ᱥᱟᱭᱤᱱᱟ, ᱤᱥᱠᱚ ᱯᱷᱟᱸᱥᱤ ᱞᱟᱜᱟᱣ᱾ ᱟᱫᱚ ᱟᱵᱚᱨᱤᱱ MLA, MP ᱠᱚᱜᱮ ᱠᱚ ᱥᱟᱭᱤᱱ ᱴᱷᱤᱠ ᱠᱮᱜᱼᱟ, ᱥᱟᱱᱛᱟᱲ, ᱞᱟᱲᱠᱟ, ᱢᱩᱸᱰᱟᱹ, ᱩᱨᱟᱣ ᱡᱮᱛᱮ ᱵᱚ ᱜᱚᱡ ᱠᱚᱣᱟ, ᱠᱩᱬᱵᱤ ᱵᱚ ᱟᱹᱫᱤᱵᱟᱹᱥᱤ ᱠᱚᱣᱟ᱾ ᱛᱚ ᱱᱚᱣᱟ ᱢᱟ ᱯᱨᱚᱢᱟᱱᱤᱛ ᱠᱟᱛᱷᱟ ᱠᱟᱱᱟ ᱛᱚ᱾ ᱟᱨ ᱮᱱ ᱨᱮᱦᱚᱸ ᱩᱱᱠᱩ ᱜᱮᱢ ᱦᱟᱹᱢᱵᱩᱫ ᱟᱠᱟᱫ ᱠᱚᱣᱟ᱾ ᱨᱟᱡᱽ ᱥᱟᱞᱟ ᱟᱹᱰᱤ ᱵᱮᱥ ᱱᱮᱛᱟᱭᱟ, ᱫᱷᱩᱛᱤ ᱥᱟᱹᱲᱤ ᱮᱢᱚᱜ ᱠᱟᱱᱟᱭ, ᱟᱨᱦᱚᱸ ᱯᱩᱭᱥᱟᱹᱭ ᱮᱢᱚᱜ ᱠᱟᱱᱟ, ᱦᱚᱴᱚᱜ ᱮ ᱞᱤᱸᱵᱩᱫᱮᱫ ᱢᱮᱭᱟ, ᱚᱱᱟ ᱫᱚ ᱵᱟᱢ ᱵᱩᱡᱷᱟᱹᱣᱮᱫᱼᱟ᱾ ᱛᱚ ᱯᱟᱨᱴᱤ ᱠᱟᱨᱚᱱ ᱛᱮ ᱱᱮᱛᱟ ᱠᱚ ᱟᱵᱚᱨᱮᱱ ᱜᱮ, ᱞᱮᱠᱤᱱ ᱮᱴᱟᱜ ᱱᱮᱛᱟ ᱵᱟঙᱟᱞᱤ, ᱵᱤᱦᱟᱨᱤ, ᱩᱰᱤᱭᱟ ᱫᱚ ᱩᱞᱴᱟᱹ ᱠᱚ ᱠᱟᱹᱢᱤᱭᱟ ᱟᱠᱚᱣᱟᱜ ᱥᱚᱢᱟᱡᱽ ᱞᱟᱹᱜᱤᱫ᱾ ᱩᱰᱤᱭᱟ ᱦᱚᱸ ᱩᱰᱤᱥᱟ ᱨᱮ ᱪᱮ ᱵᱟᱝᱜᱟᱞᱤ ᱦᱚᱸ ᱵᱟᱝᱜᱟᱞ ᱨᱮ BJP, Congress, CPM ᱟᱨ TMC ᱨᱮ ᱢᱮᱱᱟᱜ ᱠᱚᱣᱟ, ᱞᱮᱠᱤᱱ ᱩᱱᱠᱩ ᱫᱚ ᱟᱢᱟᱫᱮᱨ ᱥᱳᱱᱟᱨ ᱵᱟᱝᱞᱟ, ᱟᱢᱟᱫᱮᱨ ᱵᱷᱟᱥᱟ ᱥᱚᱝᱥᱠᱨᱤᱛᱤ, ᱟᱢᱟᱫᱮᱨ ᱢᱟᱦᱟᱯᱩᱨᱩᱥ, ᱟᱢᱟᱫᱮᱨ ᱤᱛᱤᱦᱟᱥ, ᱳᱴᱟᱠᱮ ᱵᱟᱸᱪᱟᱛᱮ ᱦᱚᱵᱮ᱾ ᱩᱰᱤᱭᱟ ᱦᱚᱸ ᱚᱱᱠᱟ ᱜᱮᱠᱚ ᱢᱮᱱᱟ, ᱠᱚᱬᱚ ᱢᱚᱬᱚ, ᱟᱢᱚᱨᱚ ᱫᱮᱥᱚ, ᱟᱢᱚᱨᱚ ᱵᱷᱟᱥᱟ, ᱟᱨ ᱥᱟᱱᱛᱟᱲ, ᱞᱟᱲᱠᱟ, ᱢᱩᱸᱰᱟᱹ, ᱩᱨᱟᱹᱢ ᱫᱚ ᱟᱢᱚᱨ ᱦᱟᱺᱰᱤ᱾ ᱦᱮᱸ ᱪᱮ ᱵᱟᱝ? ᱱᱮᱛᱟ ᱦᱚᱸ ᱦᱟᱺᱰᱤ ᱴᱩᱠᱩᱡ ᱮ ᱥᱟᱢᱟᱝ ᱟᱢᱟ ᱟᱨ ᱡᱟᱱᱛᱟ ᱦᱚᱸᱭ ᱦᱟᱹᱢᱵᱩᱫ ᱠᱟᱜᱼᱟ ᱦᱟᱺᱰᱤ᱾ ᱛᱚ ᱟᱢᱚᱨ ᱵᱷᱟᱥᱟ, ᱫᱷᱚᱨᱢᱚ ᱥᱚᱵᱩ ᱠᱤᱪᱷᱤ ᱱᱟᱭ, ᱳ ᱥᱚᱵᱩ ᱟᱢᱚᱨ ᱫᱚᱨᱠᱟᱨ ᱱᱟᱭ, ᱟᱢᱚᱨ ᱦᱟᱺᱰᱤᱭᱟ ᱫᱚᱨᱠᱟᱨ᱾ ᱥᱟᱞᱟ ᱧᱩ ᱜᱩᱡᱩᱜ ᱢᱮ᱾ ᱛᱚ ᱤᱧ ᱟᱯᱮ ᱱᱚᱣᱟᱧ ᱵᱩᱡᱷᱟᱹᱣᱮᱫ ᱯᱮᱭᱟ, ᱟᱵᱚ ᱜᱚᱜᱚᱡ ᱠᱚᱫᱚ, ᱟᱢ ᱢᱟᱥᱴᱟᱨ ᱦᱤᱡᱩᱜ ᱢᱮ, ᱟᱵᱚ ᱜᱚᱜᱚᱡ ᱠᱚᱫᱚ ᱟᱵᱚᱨᱤᱱ MLA, MP ᱠᱚ ᱠᱟᱱᱟ ᱠᱚ᱾ ᱛᱚ ᱱᱚᱣᱟ ᱟᱯᱮ ᱯᱮ ᱯᱟᱹᱛᱭᱟᱹᱜ ᱠᱟᱱᱟ ᱪᱮ ᱵᱟᱝ? ᱱᱚᱜᱼᱚᱭ ᱠᱩᱬᱵᱤ ᱢᱟᱠᱚ ᱥᱟᱭᱤᱱ ᱠᱟᱛᱮ ᱠᱚ ᱢᱮᱱ ᱠᱮᱫᱟ, ᱱᱩᱠᱩ ᱵᱚ ᱟᱹᱫᱤᱵᱟᱹᱥᱤ ᱠᱚ, ᱢᱟᱱᱮ ᱟᱵᱚ ᱠᱚ ᱜᱚᱡ ᱵᱚ, ᱟᱵᱚᱨᱮᱱ MLA, MP ᱠᱚᱜᱮ᱾ ᱟᱫᱚ ᱱᱚᱣᱟ ᱢᱟ ᱟᱹᱛᱩ ᱨᱮ ᱵᱟᱭ ᱜᱟᱞᱢᱟᱨᱟᱜ ᱠᱟᱱᱟ᱾ ᱛᱚ ᱫᱚᱥᱟᱨ ᱚᱱᱠᱟ ᱜᱮ ᱡᱷᱟᱲᱠᱷᱚᱸᱰ ᱨᱟᱡᱽ ᱵᱮᱱᱟᱣ ᱠᱟᱛᱮ ᱱᱤᱛ 23 ᱥᱟᱞ ᱦᱩᱭᱮᱱᱟ᱾ ᱜᱤᱫᱽᱨᱟᱹᱭ ᱡᱚᱱᱚᱢ ᱞᱮᱱᱠᱷᱟᱱ 22-23 ᱥᱟᱞ ᱛᱮᱫᱚ ᱡᱟᱣᱟᱱᱚᱜᱼᱟ᱾ ᱱᱤᱛ ᱦᱟᱹᱵᱤᱡ ᱱᱚᱣᱟ ᱨᱟᱡᱽ ᱨᱮ ᱥᱛᱷᱟᱱᱤᱭᱚ ᱱᱤᱛᱤ ᱜᱮ ᱵᱟᱹᱱᱩᱜ᱾ ᱥᱛᱷᱟᱱᱤᱭᱚ ᱢᱟᱱᱮ ᱚᱠᱚᱭ ᱠᱚᱫᱚ ᱠᱷᱩᱴᱠᱟᱹᱴᱤ ᱦᱚᱲ, ᱚᱠᱚᱭ ᱠᱚ ᱱᱚᱰᱮ ᱢᱟᱲᱟᱝ ᱱᱚᱠᱨᱤ ᱧᱟᱢ ᱫᱚᱨᱠᱟᱨ, ᱴᱷᱮᱠᱟᱫᱟᱨᱤ ᱧᱟᱢ ᱫᱚᱨᱠᱟᱨ, ᱫᱚᱠᱟᱱᱫᱟᱨᱤ ᱧᱟᱢ ᱫᱚᱨᱠᱟᱨ, ᱥᱠᱩᱞ ᱠᱚᱞᱮᱡᱽ ᱨᱮ ᱵᱷᱚᱨᱛᱤ ᱫᱚᱨᱠᱟᱨ᱾ ᱡᱮᱛᱮ ᱨᱟᱡᱽ ᱨᱮ ᱱᱤᱭᱚᱢ ᱢᱮᱱᱟᱜᱼᱟ᱾ ᱵᱟᱝᱜᱟᱞ ᱨᱮᱢ ᱥᱮᱱᱚᱜ, ᱛᱩᱢᱤ ᱵᱟᱝᱞᱟ ᱵᱷᱟᱥᱟ ᱡᱟᱱᱚ ᱠᱤ ᱱᱟᱭ? ᱳᱰᱤᱥᱟᱢ ᱥᱮᱱᱟ, ᱠᱚᱬ ᱛᱩᱢᱚᱨ ᱱᱟᱢᱚ, ᱛᱚᱢᱮ ᱠᱚᱸᱴᱷᱨᱩ ᱟᱥᱤᱪᱚ? ᱟᱢ ᱛᱚ ᱳᱰᱤᱭᱟ ᱡᱟᱱᱛᱟᱱᱮ, ᱯᱚᱲᱟᱣ ᱯᱚᱲᱟᱣ ᱢᱮ ᱛᱟᱵᱚ᱾ ᱵᱟᱝᱜᱟᱞᱤ ᱨᱮ ᱞᱟᱜᱟ ᱢᱮᱭᱟ᱾ ᱟᱨ ᱱᱚᱰᱮ ᱫᱚ ᱮᱠᱷᱮᱱ ᱵᱟᱦᱟᱨ ᱨᱤᱱ ᱦᱚᱲ ᱠᱚ ᱵᱚᱞᱚᱱ ᱠᱟᱱᱟ, ᱜᱷᱩᱥ ᱠᱚ ᱮᱢᱮᱜᱼᱟ, ᱱᱚᱠᱨᱤ ᱠᱚ ᱦᱟᱛᱟᱣᱮᱜᱼᱟ᱾ ᱠᱟᱨᱚᱱ ᱱᱚᱰᱮ ᱚᱠᱚᱭ ᱠᱚ ᱠᱟᱱᱟ ᱠᱚ ᱱᱚᱰᱮᱱ ᱠᱚ, ᱚᱱᱟ ᱨᱮᱭᱟᱜ ᱱᱤᱭᱚᱢ ᱜᱮ ᱵᱟᱹᱱᱩᱜᱼᱟ᱾ ᱟᱨᱟᱠᱪᱷᱚᱱ ᱱᱤᱛᱤ ᱦᱚᱸ ᱴᱷᱤᱠ ᱵᱟᱹᱱᱩᱜᱼᱟ, ᱱᱤᱭᱳᱡᱚᱱ ᱱᱤᱛᱤ ᱦᱚᱸ ᱵᱟᱹᱱᱩᱜᱼᱟ᱾ ᱟᱫᱚ ᱱᱚᱣᱟ ᱫᱚ ᱞᱟᱢᱴᱟᱨ ᱨᱟᱡᱽ, ᱢᱟᱱᱮ ᱚᱲᱟᱜ ᱫᱚ ᱢᱮᱱᱟᱜ, ᱫᱩᱣᱟᱹᱨ ᱟᱨ ᱡᱷᱚᱨᱠᱟ ᱵᱟᱹᱱᱩᱜᱼᱟ᱾ ᱤᱱᱟᱹᱠᱷᱟᱱ ᱧᱤᱫᱟᱹ ᱡᱟᱦᱟᱸᱭ ᱜᱮ ᱵᱚᱞᱚᱱᱟᱭ ᱪᱮ ᱵᱟᱝ? ᱛᱚ ᱱᱚᱣᱟ ᱨᱟᱡᱽ ᱫᱚ ᱵᱷᱩᱜᱟᱹᱜ ᱜᱮᱭᱟ, ᱡᱮᱛᱮ ᱠᱚ ᱵᱚᱞᱚᱱ ᱠᱟᱱᱟ᱾ ᱟᱨ ᱟᱵᱚᱨᱤᱱ ᱜᱮ ᱢᱩᱠᱷᱭᱚᱢᱚᱱᱛᱨᱤ, ᱪᱟᱦᱮ ᱵᱟᱵᱩᱞᱟᱞ ᱢᱟᱨᱟᱱᱰᱤ, ᱟᱨᱡᱩᱱ ᱢᱩᱱᱰᱟ, ᱢᱟᱫᱷᱩ ᱠᱚᱲᱟ, ᱮᱢᱟᱱ ᱛᱮᱱ ᱟᱵᱚᱨᱤᱱ ᱜᱮ, ᱥᱤᱵᱩ ᱥᱚᱨᱮᱱ, ᱞᱮᱠᱤᱱ ᱱᱤᱭᱚᱢ ᱵᱟᱠᱚ ᱵᱮᱱᱟᱣᱮᱫᱼᱟ᱾ ᱛᱚ ᱚᱞ ᱯᱟᱲᱦᱟᱣ ᱠᱟᱛᱮ ᱜᱤᱫᱽᱨᱟᱹ ᱱᱚᱠᱨᱤ ᱚᱠᱟ ᱠᱷᱚᱡ ᱠᱚ ᱧᱟᱢᱟ?